ᱥᱟᱭᱤᱰ ᱧᱚᱜ ᱠᱷᱚᱱᱟᱜ ᱞᱟᱛᱟᱨ ᱨᱮ ᱡᱟ᱾ ᱞᱩᱜᱽᱲᱤ ᱨᱮ, ᱞᱩᱜᱽᱲᱤ ᱨᱮ ᱢᱟᱲᱟᱝ ᱤᱭᱟᱹ ᱢᱮ᱾ ᱠᱮᱢᱮᱨᱟ ᱟᱹᱜᱩᱭ ᱯᱮ, ᱤᱧ ᱞᱟᱹᱭᱟ᱾ ᱛᱮᱦᱮᱧ ᱡᱮ ᱱᱚᱣᱟ ᱯᱩᱛᱲᱟᱹ ᱧᱮᱞᱚᱜ ᱠᱟᱱᱟ, ᱤᱧᱟᱹᱜ ᱵᱟᱯᱞᱟ ᱨᱮ ᱴᱷᱤᱠ ᱥᱮ ᱱᱩᱭ ᱡᱚᱭ ᱢᱩᱨᱢᱩ ᱢᱟᱹᱡᱷᱤ ᱵᱟᱵᱟ ᱵᱩᱨᱩ ᱴᱚᱞᱟ ᱨᱤᱱᱤᱡ ᱴᱷᱤᱠ ᱵᱤᱪᱟᱹᱨ, ᱱᱮᱭᱟᱭ ᱵᱤᱪᱟᱹᱨ ᱵᱟᱭ ᱮᱢ ᱟᱠᱟᱫ ᱠᱷᱟᱹᱛᱤᱨ ᱛᱮᱦᱮᱧ ᱤᱧ ᱯᱟᱦᱴᱟ ᱠᱷᱚᱱ ᱚᱱᱟ ᱥᱟᱶᱛᱮ ᱫᱤᱥᱚᱢ ᱯᱮᱲᱟ ᱥᱟᱶᱛᱮ ᱡᱟᱦᱟᱸ ᱜᱮ ᱟᱹᱛᱩ ᱨᱮᱱ ᱢᱚᱬᱮ ᱦᱚᱲ ᱢᱮᱱᱟᱜ ᱠᱚᱣᱟ, ᱩᱱᱠᱩ ᱞᱟᱹᱜᱤᱫ ᱛᱮ ᱱᱚᱣᱟ ᱱᱮᱭᱟᱭ ᱵᱤᱪᱟᱹᱨ ᱱᱚᱣᱟ ᱫᱤᱥᱚᱢ ᱫᱚᱨᱵᱟᱨ ᱨᱮ ᱦᱩᱭᱩᱜ ᱢᱟ ᱢᱮᱱᱛᱮ ᱤᱧ ᱞᱤᱧ ᱢᱮᱱᱮᱜᱼᱟ᱾ ᱛᱚ ᱚᱱᱟ ᱵᱟᱝ ᱦᱩᱭ ᱠᱟᱱ ᱠᱷᱟᱹᱛᱤᱨ ᱛᱮᱦᱮᱧ ᱡᱚᱭ ᱢᱩᱨᱢᱩᱣᱟᱜ ᱠᱩᱥᱟᱹ ᱯᱩᱛᱲᱤ ᱞᱮ ᱨᱟᱯᱟᱜ ᱮ ᱠᱟᱱᱟ᱾ ᱪᱮᱫᱟᱜ ᱥᱮ ᱥᱟᱱᱛᱟᱲ ᱥᱚᱢᱟᱡᱽ ᱫᱚ ᱢᱤᱫᱴᱟᱝ ᱟᱹᱰᱤ ᱢᱟᱨᱟᱝ ᱱᱮᱭᱟᱭ ᱵᱤᱪᱟᱹᱨ ᱠᱟᱱᱟ, ᱟᱹᱰᱤ ᱱᱤᱨᱚᱲᱟ, ᱡᱟᱦᱟᱸ ᱯᱷᱚᱲᱚ ᱨᱮ ᱛᱮᱦᱮᱧ ᱟᱞᱮ ᱥᱟᱱᱛᱟᱲ ᱥᱚᱢᱟᱡᱽ ᱨᱮᱭᱟᱜ ᱱᱮᱭᱟᱭ ᱵᱤᱪᱟᱹᱨ ᱵᱟᱞᱮ ᱧᱟᱢ ᱟᱠᱟᱫ᱾ 4 ᱫᱤᱱ ᱵᱤᱪᱟᱹᱨ ᱠᱟᱛᱮ ᱵᱟᱞᱮ ᱧᱟᱢ ᱟᱠᱟᱫ᱾ 4 ᱫᱤᱱ ᱵᱤᱪᱟᱹᱨ ᱠᱟᱛᱮ ᱚᱱᱟ ᱨᱮᱱᱟᱜ ᱱᱮᱭᱟᱭ ᱵᱟᱞᱮ ᱧᱟᱢ ᱟᱠᱟᱫ᱾ ᱡᱟᱦᱟᱸ ᱯᱷᱚᱲᱚ ᱨᱮ ᱱᱤᱛᱚᱝ ᱱᱚᱣᱟ ᱠᱟᱹᱢᱤ ᱛᱮ ᱦᱩᱭ ᱟᱠᱟᱫ ᱞᱮᱭᱟ ᱫᱤᱥᱚᱢ ᱚᱠᱟ ᱨᱮᱦᱚᱸ ᱤᱛᱤᱦᱟᱥ ᱨᱮ ᱵᱟᱝ ᱥᱨᱤᱥᱴᱤ ᱠᱟᱱᱟ ᱢᱟᱹᱡᱷᱤ ᱦᱟᱲᱟᱢᱟᱜ ᱯᱩᱛᱲᱟᱹ ᱠᱚ ᱫᱟᱦᱚᱭᱟ ᱢᱮᱱᱛᱮ, ᱟᱛᱟᱨ ᱟᱠᱚ ᱢᱮᱱᱛᱮ, ᱛᱚᱨᱚᱡ ᱟᱠᱚ ᱢᱮᱱᱛᱮ ᱢᱟᱹᱡᱷᱤ ᱦᱟᱲᱟᱢᱟᱜ᱾ ᱱᱚᱣᱟ ᱫᱚ ᱞᱤᱠᱷᱚᱱ ᱨᱮ ᱢᱮᱱᱟᱜᱼᱟ᱾ ᱱᱤᱛ ᱵᱷᱳᱨ ᱚᱠᱟ ᱨᱮᱦᱚᱸ ᱢᱟᱹᱡᱷᱤ ᱵᱟᱵᱟᱣᱟᱜ ᱯᱩᱛᱲᱟᱹ ᱫᱚ ᱵᱟᱠᱚ ᱨᱟᱯᱟᱜ ᱟᱠᱟᱫ᱾ ᱛᱮᱦᱮᱧ ᱯᱩᱭᱞᱩ ᱫᱷᱟᱣ ᱛᱮ ᱠᱩᱴᱩᱨᱤᱭᱟᱹ ᱫᱷᱚᱱᱪᱤᱛᱨᱤ ᱥᱚᱨᱚᱫ ᱛᱷᱟᱱᱟ ᱚᱱᱛᱚᱨᱜᱚᱛᱚ ᱞᱟᱵᱚᱱᱫᱤᱯᱩᱨ ᱯᱚᱧᱪᱟᱭᱮᱛ, ᱠᱚᱯᱛᱤᱯᱚᱫᱟ ᱵᱞᱚᱠ, ᱢᱚᱭᱩᱨᱵᱷᱚᱸᱡᱽ, ᱳᱰᱤᱥᱟ ᱠᱷᱚᱱ ᱤᱧ ᱞᱟᱹᱭᱮᱜᱼᱟ, ᱤᱧ ᱱᱟᱨᱟᱭᱚᱬ ᱠᱤᱥᱠᱩ᱾ ᱱᱚᱣᱟ ᱫᱤᱥᱚᱢ ᱛᱟᱞᱟ ᱨᱮ ᱡᱮ ᱥᱚᱢᱟᱡᱽ ᱨᱮᱭᱟᱜ ᱱᱟᱦᱟᱪᱟᱨ ᱵᱤᱪᱟᱹᱨ ᱦᱩᱭᱩᱜ ᱠᱟᱱᱟ, ᱚᱱᱟ ᱨᱮᱱᱟᱜ ᱤᱧ ᱫᱚ ᱱᱮᱭᱟᱭᱤᱧ ᱠᱷᱚᱡᱚᱜ ᱠᱟᱱᱟ᱾ ᱤᱧᱤᱡ ᱵᱟᱹᱦᱩ ᱫᱤᱨᱜᱷᱚ 10 ᱵᱚᱨᱥᱚ ᱫᱷᱚᱨᱮ ᱠᱤ ᱟᱹᱞᱤᱧ ᱞᱤᱧ ᱥᱚᱝᱥᱟᱨ ᱞᱮᱭᱟ, ᱡᱟᱦᱟᱸ ᱯᱷᱚᱲᱚ ᱨᱮ ᱢᱤᱫᱴᱟᱝ ᱠᱚᱲᱟ ᱢᱤᱫ ᱧᱤᱫᱟᱹ ᱦᱮᱡ ᱠᱟᱛᱮ ᱟᱡ ᱥᱟᱶ ᱫᱩᱯᱞᱟᱹᱲ ᱥᱟᱹᱜᱟᱹᱭ ᱛᱟᱦᱮᱸ ᱠᱟᱛᱮ ᱵᱟᱦᱨᱮ ᱨᱮᱠᱤᱱ ᱛᱟᱦᱮᱸ ᱠᱟᱱᱟ, ᱚᱱᱟ ᱨᱮᱱᱟᱝ ᱵᱤᱪᱟᱹᱨᱤᱧ ᱮᱢᱟᱫ ᱠᱚ ᱛᱟᱦᱮᱸᱫ ᱢᱟᱹᱡᱷᱤ ᱢᱚᱬᱮ ᱦᱚᱲ᱾ ᱵᱟᱨᱭᱟ ᱢᱟᱹᱡᱷᱤ ᱨᱮᱱᱟᱝ ᱵᱤᱪᱟᱹᱨ ᱠᱚ ᱫᱚᱦᱚ ᱞᱮᱫ ᱤᱫᱤ ᱠᱟᱛᱮ, ᱚᱱᱟ ᱥᱟᱶᱛᱮ ᱫᱤᱥᱚᱢ ᱨᱮ ᱡᱟᱦᱟᱸᱭ ᱜᱮ ᱟᱹᱛᱩ ᱟᱲᱮ ᱯᱟᱥᱮ ᱠᱚ ᱛᱟᱦᱮᱸ ᱠᱟᱱ ᱢᱟᱹᱡᱷᱤ ᱵᱟᱵᱟ ᱠᱚ ᱦᱮᱡ ᱞᱮᱱ ᱛᱟᱦᱮᱸᱫ, 10ᱴᱤ ᱢᱟᱹᱡᱷᱤ ᱵᱟᱵᱟ, 10ᱴᱤ ᱟᱹᱛᱩ ᱨᱮᱱ ᱢᱟᱹᱡᱷᱤ ᱵᱟᱵᱟ ᱠᱚ ᱦᱮᱡ ᱞᱮᱱᱟ᱾ 10ᱴᱤ ᱠᱷᱚᱱ ᱵᱤᱥᱛᱤ ᱠᱚ ᱦᱩᱭᱩᱜᱼᱟ ᱢᱟᱹᱡᱷᱤ ᱵᱟᱵᱟ ᱠᱚ ᱦᱮᱡ ᱥᱮᱴᱮᱨ ᱞᱮᱱᱟ, ᱡᱟᱦᱟᱸ ᱯᱷᱚᱲᱚ ᱨᱮ ᱡᱚᱭ ᱢᱩᱨᱢᱩᱣᱟᱜ ᱵᱤᱪᱟᱹᱨ, ᱟᱡᱟᱜ ᱜᱮ ᱞᱟᱠᱪᱟᱨ, ᱟᱡᱟᱜ ᱜᱮ ᱡᱚᱛᱚᱣᱟᱜ ᱚᱱᱟ ᱨᱟᱡᱽᱱᱤᱛᱤ ᱵᱤᱪᱟᱹᱨ ᱮ ᱪᱟᱹᱞᱩ ᱠᱮᱭᱟ, ᱵᱮᱯᱟᱨ ᱵᱤᱪᱟᱹᱨ ᱮ ᱪᱟᱹᱞᱩ ᱠᱮᱭᱟ᱾ ᱥᱟᱱᱛᱟᱲ ᱥᱚᱢᱟᱡᱽ ᱨᱮᱫᱚ ᱱᱚᱣᱟ ᱫᱚ ᱛᱤᱥ ᱦᱚᱸ ᱵᱟᱭ ᱦᱩᱭᱩᱜᱼᱟ, ᱛᱤᱥ ᱦᱚᱸ ᱵᱟᱭ ᱦᱩᱭᱩᱜᱼᱟ᱾ ᱛᱚ ᱚᱱᱟ ᱞᱟᱹᱜᱤᱫ ᱛᱮ ᱛᱮᱦᱮᱧ ᱟᱯᱮ ᱠᱚ ᱛᱟᱞᱟᱛᱤᱧ ᱞᱟᱹᱭᱟ, ᱡᱚᱭ ᱢᱩᱨᱢᱩ ᱡᱟᱦᱟᱸ ᱜᱮ ᱠᱚᱭ ᱯᱮᱭᱟ, ᱛᱤᱥ ᱦᱚᱸ ᱟᱞᱚᱯᱮ ᱮᱢᱟᱭᱟ, ᱛᱤᱥ ᱦᱚᱸ ᱟᱞᱚᱯᱮ ᱮᱢᱟᱭᱟ᱾ ᱱᱚᱣᱟ ᱫᱚ ᱟᱹᱰᱤ ᱢᱟᱨᱟᱝ ᱠᱚᱲᱚᱝᱠᱚ ᱠᱟᱱᱟᱭ, ᱡᱟᱦᱟᱸ ᱯᱷᱚᱲᱚ ᱨᱮ ᱟᱡᱤᱡ ᱦᱚᱯᱚᱱ ᱮᱨᱟ ᱦᱚᱸᱭ ᱱᱤᱞᱟᱹᱢᱮᱫ ᱠᱟᱱᱟ, ᱚᱱᱟ ᱥᱟᱶᱛᱮ ᱟᱹᱛᱩ ᱨᱮᱱ ᱵᱟᱹᱦᱩ ᱠᱩᱲᱤ ᱦᱚᱸᱭ ᱱᱤᱞᱟᱹᱢᱮᱫ ᱠᱚᱣᱟ᱾ ᱛᱚ ᱱᱚᱝᱠᱟ ᱱᱟᱦᱟᱪᱟᱨ ᱫᱚ ᱟᱞᱚ ᱦᱩᱭᱩᱜ ᱢᱟ ᱢᱮᱱᱛᱮ ᱤᱧ ᱫᱤᱥᱚᱢ ᱯᱟᱨᱜᱟᱱᱟ ᱢᱚᱦᱚᱞ ᱨᱤᱧ ᱢᱮᱱᱮᱜᱼᱟ, ᱡᱚᱛᱚ ᱠᱚᱜᱮ ᱛᱟᱵᱚ ᱟᱸᱡᱚᱢ ᱯᱮ᱾ ᱛᱚ ᱱᱚᱣᱟ ᱠᱟᱛᱷᱟ ᱤᱫᱤ ᱠᱟᱛᱮ ᱤᱧ ᱛᱮᱦᱮᱧ ᱠᱩᱥᱟ ᱯᱩᱛᱚᱲᱤᱧ ᱫᱚᱦᱚᱭᱮᱜᱼᱟ ᱡᱚᱭ ᱢᱩᱨᱢᱩᱣᱟᱜ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱡᱟᱦᱟᱸ ᱪᱤᱛᱟᱹᱨ ᱵᱚᱱ ᱧᱮᱞ ᱧᱟᱢ ᱮᱫᱟ, ᱱᱚᱣᱟ ᱫᱚ ᱳᱰᱤᱥᱟ ᱯᱚᱱᱚᱛ ᱨᱮᱭᱟᱜ ᱠᱟᱱᱟ᱾ ᱡᱟᱦᱟᱸ ᱵᱷᱤᱰᱤᱭᱳ ᱧᱮᱞ ᱠᱟᱛᱮ ᱵᱩᱡᱷᱟᱹᱜ ᱠᱟᱱᱟ, ᱱᱚᱣᱟ ᱫᱚ ᱢᱤᱫ ᱢᱟᱹᱡᱷᱤ ᱵᱟᱵᱟᱣᱟᱜ ᱠᱩᱥᱯᱩᱛᱩᱞ ᱪᱟᱯᱟᱫ ᱨᱟᱯᱟᱜ ᱟᱨ ᱛᱷᱤᱭᱟᱹ ᱮᱫᱟ ᱠᱚ᱾ ᱦᱟᱦᱟᱲᱟᱜ ᱪᱤᱛᱟᱹᱨ᱾ ᱵᱟᱰᱟᱭᱚᱜ ᱠᱟᱱᱟ ᱵᱟᱝᱢᱟ ᱵᱟᱨᱭᱟ ᱟᱛᱳ ᱨᱮᱭᱟᱜ ᱵᱟᱹᱦᱩ ᱡᱟᱶᱟᱭ ᱤᱫᱤ ᱠᱟᱛᱮ ᱵᱤᱪᱟᱹᱨ ᱨᱮ ᱵᱟᱝ ᱠᱩᱥᱤ ᱠᱷᱟᱹᱛᱤᱨ ᱠᱩᱲᱤ ᱯᱟᱦᱴᱟ ᱟᱛᱳ ᱨᱮᱱ ᱢᱟᱹᱡᱷᱤᱭᱟᱜ ᱠᱩᱥᱯᱩᱛᱩᱞ ᱪᱮᱛᱟᱱ ᱨᱟᱹᱜᱤ ᱠᱚ ᱦᱟᱞᱟᱭᱮᱫᱟ᱾ ᱩᱱᱤ ᱢᱟᱹᱡᱷᱤ ᱵᱟᱵᱟ ᱫᱚ ᱡᱚᱜᱚᱫᱤᱥ ᱢᱩᱨᱢᱩ, ᱢᱮᱱᱫᱚ ᱡᱚᱭ ᱢᱩᱨᱢᱩ ᱠᱟᱱᱟᱭ ᱢᱮᱱᱛᱮ ᱵᱟᱰᱟᱭᱚᱜ ᱠᱟᱱᱟ᱾ ᱫᱮᱞᱟᱝ ᱮᱱᱠᱷᱟᱱ ᱱᱚᱣᱟ ᱵᱷᱤᱰᱤᱭᱳ ᱠᱚᱵᱚᱱ ᱧᱮᱞᱟ, ᱚᱱᱟ ᱛᱟᱭᱚᱢ ᱩᱱᱤ ᱢᱟᱹᱡᱷᱤ ᱵᱟᱵᱟ ᱢᱮᱱᱫᱚ ᱡᱚᱭ ᱢᱩᱨᱢᱩ ᱥᱟᱶᱛᱮ ᱯᱷᱳᱱ ᱛᱮ ᱨᱚᱯᱚᱲ ᱠᱟᱛᱮ ᱵᱟᱰᱟᱭᱟᱱ ᱠᱟᱛᱷᱟ ᱠᱚᱵᱚᱱ ᱟᱸᱡᱚᱢᱟ᱾ ଲାଞ୍ଚଖିଆ ବିଚାର ଚାଲିବ ନାହିଁ। ᱟᱪᱪᱷᱟ, ᱡᱚᱜᱽᱫᱤᱥ ᱢᱩᱨᱢᱩ ᱫᱚ ᱚᱠᱚᱭ ᱠᱟᱱᱟᱭ? ᱩᱱᱤ ᱫᱚ ᱴᱚᱞᱟ ᱨᱮ ᱪᱤᱞᱤ ᱢᱮᱱᱟᱭᱟ? ᱢᱟᱹᱡᱷᱤ ᱦᱟᱲᱟᱢ᱾ ᱢᱟᱹᱡᱷᱤ ᱵᱟᱵᱟ, ᱛᱚᱵᱮ ᱟᱯᱮ ᱱᱮᱭᱟᱭ ᱵᱤᱪᱟᱹᱨ ᱴᱷᱤᱠ ᱵᱟᱯᱮ ᱧᱟᱢ ᱫᱟᱲᱮᱭᱟᱫᱟ᱾ ᱟᱯᱮ ᱫᱚ ᱩᱱᱤ ᱪᱮᱫ ᱯᱮ ᱠᱷᱚᱡᱽ ᱠᱟᱱ ᱛᱟᱦᱮᱸᱫ? ᱱᱮᱭᱟᱭ ᱵᱤᱪᱟᱹᱨ ᱞᱮ ᱧᱟᱢ ᱠᱮᱫᱟ᱾ ᱱᱮᱭᱟᱭ ᱛᱮᱫ ᱥᱚᱴᱷᱤᱠ ᱵᱟᱯᱮ ᱧᱟᱢ ᱫᱟᱲᱮᱭᱟᱫᱟ᱾ ᱟᱪᱪᱷᱟ, ᱩᱱᱤ ᱢᱟ ᱞᱤᱧ ᱟᱸᱡᱚᱢ ᱟᱠᱟᱫ, ᱩᱱᱤ ᱢᱟ ᱨᱤᱯᱳᱨᱴᱟᱨ ᱠᱟᱱᱟᱭ, ᱥᱚᱢᱟᱡᱽ ᱥᱮᱵᱤ ᱠᱟᱱᱟᱭ᱾ ᱥᱚᱢᱟᱡᱽ ᱥᱮᱵᱤ ᱟᱨ ᱨᱤᱯᱳᱨᱴᱟᱨ ᱠᱟᱛᱮ ᱱᱚᱝᱠᱟ ᱫᱚ ᱵᱟᱹᱲᱤᱡ ᱫᱚ ᱵᱟᱠᱚ ᱠᱟᱹᱢᱤᱭᱟ ᱦᱩᱱᱟᱹᱝ᱾ ᱛᱟᱦᱮᱸ ᱞᱟᱹᱠᱛᱤ ᱠᱟᱱᱟ᱾ ᱱᱩᱠᱩ ᱱᱮᱭᱟᱭ ᱵᱟᱠᱚ ᱮᱢ ᱫᱟᱲᱮᱭᱟᱜ ᱠᱟᱱᱟ, ᱚᱱᱮᱭᱟᱭ ᱜᱮ᱾ ᱚᱰᱚᱠᱮᱱᱟ᱾ ᱰᱟᱹᱝᱨᱤ ᱞᱟᱜᱟ ᱢᱮᱱᱛᱮ ᱢᱩᱰᱟᱹ ᱠᱚᱲᱟ ᱥᱮ ᱞᱟᱲᱠᱟ ᱠᱚᱲᱟ ᱞᱮ ᱥᱟᱵ ᱟᱠᱟᱫᱮᱭᱟ᱾ ᱚᱱᱟᱛᱮ ᱟᱞᱮ ᱫᱚ ᱚᱱᱟ ᱨᱟᱹᱥᱠᱟᱹ ᱛᱮᱞᱮ ᱥᱮᱴᱮᱨ ᱟᱠᱟᱱᱟ᱾ ᱱᱚᱣᱟ ᱨᱟᱹᱥᱠᱟᱹ ᱛᱮ ᱦᱟᱴ ᱴᱟᱺᱰᱤ ᱨᱮ ᱛᱮᱦᱮᱧ ᱫᱚ ᱟᱞᱮ ᱫᱚᱞᱮ ᱱᱚᱣᱟ ᱞᱮ ᱨᱟᱹᱥᱠᱟᱹ ᱛᱮᱞᱮ ᱮᱱᱮᱡ ᱡᱚᱝ ᱠᱟᱱᱟ᱾ ᱮᱱᱮᱡ ᱡᱚᱝ ᱠᱟᱱᱟ ᱯᱮ᱾ ᱟᱪᱪᱷᱟ, ᱩᱱᱤ ᱫᱚ ᱚᱠᱚᱭ ᱯᱮ ᱟᱠᱟ ᱵᱟᱲᱟ ᱟᱠᱟᱫᱮᱭᱟ? ᱩᱱᱤ ᱫᱚ ᱚᱠᱚᱭ ᱠᱟᱱᱟᱭ? ᱩᱱᱤ ᱫᱚ ᱯᱨᱟᱭ ᱡᱚᱭ ᱢᱩᱨᱢᱩ᱾ ᱪᱮᱫ ᱞᱟᱹᱜᱤᱫ ᱯᱮ ᱥᱟᱵ ᱟᱠᱟᱫᱮᱭᱟ? ᱡᱚᱭ ᱢᱟᱹᱡᱷᱤ ᱦᱟᱲᱟᱢ, ᱩᱱᱤ ᱨᱤᱱ ᱦᱚᱯᱚᱱ ᱮᱨᱟ ᱫᱚ ᱛᱤᱥ ᱨᱮᱦᱚᱸ ᱟᱞᱚᱯᱮ ᱤᱫᱤ ᱠᱚᱣᱟ᱾ ᱟᱪᱪᱷᱟ, ᱩᱱᱤ ᱫᱚ ᱪᱮᱫ ᱞᱟᱹᱜᱤᱫ ᱨᱮ ᱦᱚᱴᱚᱜ ᱨᱮᱫᱚ ᱡᱚᱛᱟ ᱯᱮ ᱟᱨᱟᱣ ᱟᱠᱟᱫᱮᱭᱟ? ᱩᱱᱤ ᱫᱚ ᱱᱚᱜᱼᱚ ᱱᱚᱣᱟᱭ ᱠᱟᱹᱭᱟ ᱛᱮ ᱟᱞᱮ ᱫᱚᱞᱮ ᱟᱨᱟᱣ ᱟᱠᱟᱫᱮᱭᱟ ᱦᱚᱴᱚᱜ ᱨᱮ ᱡᱚᱛᱟ ᱫᱚ᱾ ᱪᱮᱫ ᱮ ᱠᱟᱹᱭ ᱠᱟᱣᱱᱟ? ᱠᱟᱹᱭ ᱠᱟᱣᱱᱟ ᱢᱮᱱᱛᱮ ᱫᱚ ᱟᱞᱮ ᱫᱚ ᱥᱚᱛᱭᱚ ᱱᱮᱭᱟᱭ ᱫᱚᱨᱠᱟᱨ ᱛᱟᱞᱮ᱾ ᱱᱮᱭᱟᱭ ᱫᱚ ᱵᱟᱭ ᱵᱤᱪᱟᱹᱨᱟ ᱯᱮᱭᱟ ᱛᱚᱵᱮ ᱢᱟᱹᱡᱷᱤ ᱠᱟᱛᱮ ᱛᱚᱵᱮ ᱱᱮᱭᱟᱭ ᱵᱤᱪᱟᱹᱨ ᱵᱟᱭ ᱪᱟᱹᱞᱩᱜᱼᱟ᱾ ᱥᱟᱱᱛᱟᱲ ᱥᱚᱢᱟᱡᱽ ᱨᱮᱭᱟᱜ ᱨᱤᱛᱤ ᱛᱟᱞᱮ ᱨᱟᱹᱯᱩᱫ ᱠᱷᱟᱹᱛᱤᱨ ᱛᱮ ᱦᱚᱴᱚᱜ ᱨᱮ ᱡᱚᱛᱟ ᱫᱚᱞᱮ ᱟᱠᱟ ᱟᱠᱟᱫᱮᱭᱟ᱾ ᱡᱮ ᱱᱮᱭᱟᱭ ᱵᱤᱪᱟᱹᱨ ᱚᱠᱚᱭ ᱚᱱᱟ ᱞᱟᱹᱜᱤᱫ ᱫᱚᱠᱚ ᱨᱮᱞᱤ ᱠᱟᱱᱟ᱾ ᱜᱚᱞᱯᱚ ᱞᱮ ᱟᱹᱜᱩ ᱠᱮᱜᱼᱟ, ᱜᱚᱞᱯᱚ ᱞᱮ ᱟᱹᱜᱩ ᱠᱮᱫ ᱠᱷᱟᱱ ᱢᱟ ᱵᱟᱭ ᱠᱟᱱᱟ ᱢᱤᱫᱴᱟᱝ ᱢᱟᱹᱭ ᱜᱤᱫᱽᱨᱟᱹ, ᱦᱮᱞᱟ᱾ ᱦᱮᱸ᱾ ᱢᱟᱹᱭ ᱜᱤᱫᱽᱨᱟᱹ ᱩᱱᱠᱤᱱ ᱫᱚ ᱡᱟᱶᱟᱭ ᱞᱮᱱᱟ ᱠᱤᱱ ᱟᱵᱚ ᱟᱹᱛᱩ ᱨᱤᱱᱤᱡ ᱠᱩᱲᱤ ᱜᱤᱫᱽᱨᱟᱹ ᱟᱨ ᱢᱤᱫᱴᱟᱝ ᱟᱹᱛᱩ ᱨᱤᱱᱤᱡ ᱠᱚᱲᱟ ᱜᱤᱫᱽᱨᱟᱹ ᱫᱚ, ᱡᱟᱶᱟᱭ ᱠᱚᱲᱟ ᱫᱚ᱾ ᱟᱪᱪᱷᱟ᱾ ᱟᱪᱪᱷᱟ, ᱮᱱᱠᱷᱟᱱ 10 ᱵᱚᱪᱷᱚᱨ ᱜᱟᱱ ᱦᱩᱭᱮᱱᱟ, ᱩᱱᱠᱤᱱ ᱫᱚ ᱜᱤᱫᱽᱨᱟᱹ ᱯᱤᱫᱽᱨᱟᱹ ᱵᱟᱹᱱᱩᱜ ᱠᱚᱣᱟ᱾ ᱟᱪᱪᱷᱟ᱾ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱱ ᱵᱟᱨᱚᱢᱵᱟᱨ ᱜᱮ ᱟᱹᱠᱤᱱᱟᱜ ᱢᱮᱴᱚᱨ ᱛᱟᱦᱮᱱᱟ, ᱡᱷᱟᱢᱞᱟ ᱛᱟᱦᱮᱱᱟ, ᱫᱤᱱ ᱜᱮᱞᱮ ᱜᱟᱞᱢᱟᱨᱟᱣ ᱠᱤᱱᱟᱞᱮ, ᱯᱮᱲᱟ ᱨᱩᱣᱟᱹᱲ ᱠᱤᱱᱟᱞᱮ, ᱮᱢᱟᱱ ᱠᱤᱱᱟᱞᱮ᱾ ᱛᱚ ᱱᱚᱣᱟ ᱠᱤᱪᱷᱩ ᱫᱤᱱ ᱯᱩᱨᱵᱚ ᱪᱟᱞᱟᱣᱮᱱ 3 ᱛᱟᱹᱨᱤᱠᱷ ᱫᱚ ᱢᱤᱫᱴᱟᱝ ᱩᱱᱤ ᱡᱟᱶᱟᱭ ᱜᱟᱛᱮ ᱠᱚᱲᱟᱭ ᱦᱮᱡ ᱞᱮᱱᱟ ᱫᱟᱬᱟᱱ, ᱟᱫᱚ ᱩᱱᱤ ᱥᱟᱞᱟᱜ ᱜᱮ ᱵᱚᱫᱱᱟᱢᱤ ᱠᱮᱫ ᱠᱤᱱᱟᱭ, ᱵᱩᱡᱷᱞᱟᱹ ᱥᱮ? ᱟᱪᱪᱷᱟ᱾ ᱵᱚᱫᱱᱟᱢᱤ ᱠᱮᱫ ᱠᱤᱱ ᱛᱮ ᱛᱚᱞ ᱠᱮᱫ ᱠᱤᱱ ᱛᱮ ᱟᱹᱜᱩ ᱦᱚᱴᱚ ᱠᱟᱫ ᱠᱤᱱᱟ ᱟᱞᱮ ᱚᱲᱟᱜ᱾ ᱟᱪᱪᱷᱟ᱾ ᱢᱮᱱᱟ, "ᱢᱟᱹᱡᱷᱤ ᱵᱟᱵᱟ, ᱱᱚᱝᱠᱟ ᱱᱚᱝᱠᱟ ᱜᱷᱚᱴᱚᱱ ᱦᱩᱭ ᱟᱠᱟᱱᱟ, ᱪᱮᱫ ᱵᱚᱱ ᱪᱤᱠᱟᱹᱭᱟ?" ᱟᱫᱚᱞᱮ ᱢᱮᱛᱟᱭ ᱠᱟᱱᱟ, ᱪᱮᱫ ᱜᱷᱚᱴᱚᱱ ᱦᱩᱭ ᱟᱠᱟᱱᱟ, ᱪᱮᱫ ᱞᱮᱠᱟ? ᱵᱟᱝ, ᱢᱮᱱᱟ, ᱤᱧ ᱫᱚ ᱱᱩᱭ ᱠᱩᱲᱤ ᱜᱤᱫᱽᱨᱟᱹ ᱛᱮᱫᱚ ᱤᱱᱟᱹᱜ ᱜᱤᱧ ᱠᱩᱲᱤ ᱜᱤᱫᱽᱨᱟᱹ, ᱤᱱᱟᱹᱜ ᱜᱤᱧ ᱵᱟᱹᱦᱩᱣᱟ᱾ ᱟᱨ ᱟᱞᱮ ᱢᱟ ᱱᱚᱛᱮ ᱢᱟ ᱜᱚᱱᱚᱝ ᱢᱮᱱᱟᱜ ᱠᱚᱣᱟ, ᱰᱟᱹᱝᱨᱤ ᱢᱮᱨᱚᱢ ᱠᱚᱞᱮ ᱟᱹᱜᱩ ᱠᱟᱠᱚᱣᱟ ᱛᱚ, ᱟᱨ ᱞᱩᱜᱽᱲᱤ ᱠᱚ᱾ ᱟᱪᱪᱷᱟ᱾ ᱩᱱᱤ ᱢᱮᱱ ᱠᱮᱜᱼᱟ, ᱨᱩᱣᱟᱹᱲᱟᱹᱧ ᱯᱮ᱾ ᱵᱟᱵᱟ, ᱴᱷᱤᱠ ᱜᱮᱭᱟ, ᱛᱚᱵᱮ ᱠᱩᱲᱤ ᱜᱤᱫᱽᱨᱟᱹ ᱛᱟᱞᱮ ᱵᱷᱩᱞ ᱟᱠᱟᱫᱼᱟᱭ, ᱨᱩᱣᱟᱹᱲᱟᱢᱟᱞᱮ, ᱢᱮᱨᱚᱢ ᱞᱮ ᱢᱤᱫᱴᱤᱡ ᱞᱮ ᱮᱢᱟᱫ ᱫᱮᱭᱟ, ᱰᱟᱹᱝᱨᱤ ᱢᱤᱫᱴᱟᱝ ᱞᱮ ᱮᱢᱟᱫ ᱫᱮᱭᱟ, ᱞᱩᱜᱽᱲᱤ ᱥᱟᱛᱴᱤ ᱞᱮ ᱮᱢᱟᱫ ᱫᱮᱭᱟ, ᱟᱨ ᱡᱟᱦᱟᱸ ᱜᱮ ᱟᱵᱚ ᱯᱟᱹᱴᱭᱟᱹ ᱨᱮ ᱠᱤᱭᱟᱹ ᱥᱤᱸᱫᱩᱨ, ᱡᱷᱟᱹᱱᱴᱤ ᱡᱚᱨ ᱡᱷᱩᱨᱤ ᱠᱚ, ᱵᱟᱹᱨᱩ ᱠᱟᱨᱦᱟ, ᱦᱟᱸᱰᱷᱟ ᱥᱩᱱᱩᱢ, ᱡᱚᱛᱚᱣᱟᱜ ᱞᱮ ᱮᱢᱟᱫ ᱫᱮᱭᱟ᱾ ᱟᱪᱪᱷᱟ᱾ ᱛᱚ ᱚᱱᱟ ᱮᱢ ᱯᱚᱨᱮ ᱩᱱᱤ ᱠᱚᱲᱟᱭ ᱰᱤᱢᱟᱱᱰ ᱠᱮᱜᱼᱟ, ᱤᱧ ᱵᱟᱯᱞᱟ ᱨᱮ 1,47,000 ᱤᱧ ᱮᱢ ᱞᱟᱜᱼᱟ, ᱚᱱᱟ ᱦᱚᱸ ᱮᱢᱟᱹᱧ ᱯᱮ᱾ ᱚᱱᱟ ᱛᱤᱱᱟᱹᱜ ᱯᱚᱨᱤᱢᱟᱱ ᱚᱱᱟ ᱫᱚ? ᱦᱮᱸ? ᱚᱱᱟ ᱴᱟᱠᱟ ᱫᱚ ᱛᱤᱱᱟᱹᱜ ᱯᱚᱨᱤᱢᱟᱱ? ᱴᱟᱠᱟᱭ ᱰᱤᱢᱟᱱᱰ ᱞᱟᱜᱼᱟ ᱵᱟᱯᱞᱟ ᱨᱮ, ᱛᱟᱨ ᱢᱟᱱᱮ ᱯᱮᱲᱟ ᱯᱩᱨᱵᱷᱩᱧ ᱡᱟᱣᱨᱟ ᱞᱮᱫ ᱠᱚᱣᱟ ᱥᱮ, ᱵᱟᱯᱞᱟ ᱢᱟ ᱱᱚᱝᱠᱟ ᱧᱟᱯᱟᱢ ᱵᱟᱯᱞᱟ ᱜᱮ, ᱟᱪᱪᱷᱟ᱾ ᱥᱟᱹᱨᱤ ᱵᱟᱯᱞᱟ ᱫᱚ ᱵᱟᱝ ᱠᱟᱱ ᱛᱟᱦᱮᱸᱫ᱾ ᱢᱟᱱᱮ ᱯᱮᱲᱟ ᱯᱩᱨᱵᱷᱩᱧ ᱡᱟᱣᱨᱟ ᱞᱮᱫ ᱠᱚᱣᱟ, ᱱᱩᱱᱟᱹᱝ ᱴᱟᱠᱟ ᱠᱷᱟᱨᱟᱪ ᱞᱮᱱᱟ, ᱚᱱᱟ ᱨᱩᱣᱟᱹᱲᱟᱹᱧ ᱢᱮ᱾ ᱟᱫᱚᱧ ᱢᱮᱛᱟᱭ ᱠᱟᱱᱟᱞᱮ, ᱟᱞᱮ ᱢᱟ ᱱᱚᱣᱟ ᱢᱟ ᱢᱟᱹᱡᱷᱤ ᱢᱚᱬᱮ ᱦᱚᱲ ᱛᱤᱱᱟᱹᱜ ᱞᱮ ᱥᱟᱢᱱᱟ ᱨᱮᱞᱮ ᱦᱤᱥᱟᱹᱵ ᱠᱟᱜᱼᱟ, ᱤᱱᱟᱹ ᱜᱮᱞᱮ ᱨᱩᱣᱟᱹᱲ ᱫᱟᱲᱮᱭᱟᱢᱟ᱾ ᱚᱱᱟ ᱯᱩᱭᱥᱟᱹ ᱫᱚ ᱟᱢ ᱵᱮᱠᱛᱤᱜᱚᱛᱚᱢ ᱠᱷᱚᱨᱪᱚ ᱟᱠᱟᱫ, ᱚᱱᱟ ᱫᱚ ᱪᱮᱫ ᱪᱤᱠᱟᱹ ᱛᱮᱞᱮ ᱨᱩᱣᱟᱹᱲᱟᱢᱟ? ᱚᱱᱠᱟᱭ ᱠᱟᱱᱟ᱾ ᱛᱟᱯᱚᱨᱮ ᱚᱱᱟ ᱜᱮ ᱡᱤᱫ ᱠᱮᱜᱼᱟᱭ, ᱨᱟᱹᱜᱤ ᱛᱮ ᱢᱮᱱᱮᱫᱼᱟᱭ, ᱵᱤᱪᱟᱹᱨ ᱵᱟᱝ ᱛᱚᱯᱟᱜ ᱟᱠᱟᱱᱟ, ᱨᱟᱹᱜᱤ ᱛᱮ ᱟᱹᱞᱤᱧ ᱫᱚ ᱱᱟᱦᱟᱜ ᱢᱟᱹᱡᱷᱤ ᱠᱟᱱᱟᱞᱤᱧ᱾ ᱟᱫᱚ ᱟᱹᱞᱤᱧᱟᱜ ᱯᱩᱛᱲᱟᱹ ᱚᱱᱮ ᱫᱟᱦᱟᱣ ᱠᱮᱫᱮ᱾ ᱟᱪᱪᱷᱟ᱾ ᱠᱟᱛᱷᱟ ᱫᱚ ᱤᱱᱟᱹᱜᱮ, ᱟᱨ ᱪᱮᱫ ᱦᱚᱸ ᱵᱟᱝ᱾ ᱟᱫᱚ ᱱᱚᱰᱮ ᱧᱮᱞᱚᱜ ᱠᱟᱱᱟ, ᱟᱹᱰᱤ ᱜᱟᱱ ᱦᱚᱲ ᱠᱚ ᱡᱟᱣᱨᱟ ᱟᱠᱟᱱᱟ, ᱩᱱᱠᱩ ᱫᱚ ᱡᱷᱚᱛᱚ ᱚᱱᱟ ᱟᱹᱛᱩ ᱨᱮᱱ ᱦᱚᱲ ᱠᱟᱱ ᱜᱮᱭᱟ ᱠᱚ ᱥᱮ ᱟᱨᱚ? ᱵᱟᱝᱟ, ᱚᱱᱟ ᱫᱚ ᱦᱟᱴ ᱦᱩᱭᱩᱜ ᱠᱟᱱ ᱛᱟᱦᱮᱸᱫ᱾ ᱟᱪᱪᱷᱟ᱾ ᱦᱟᱴ ᱦᱩᱭ ᱞᱮᱱᱟ, ᱩᱱᱤ ᱫᱚ ᱪᱟᱞᱟᱣ ᱞᱮᱱᱟ, ᱵᱟᱨ ᱯᱮ ᱦᱚᱲ ᱦᱟᱺᱰᱤ ᱠᱤᱨᱤᱧᱟᱫ ᱠᱚᱣᱟᱭ᱾ ᱡᱮᱛᱮ ᱵᱮᱲᱮ ᱦᱟᱴ ᱫᱷᱟᱨᱮ, ᱦᱟᱴ ᱨᱮ ᱚᱱᱮ ᱚᱱᱟ ᱥᱚᱯᱛᱟᱦᱤᱠᱚ ᱦᱟᱴ᱾ ᱟᱪᱪᱷᱟ᱾ ᱦᱳᱭ, ᱦᱟᱴ ᱦᱩᱭᱩᱜ ᱠᱟᱱ ᱛᱟᱦᱮᱸᱫ, ᱚᱱᱟ ᱦᱟᱴ ᱨᱮ ᱮᱱᱠᱷᱟᱱ ᱱᱚᱝᱠᱟ ᱠᱟᱞᱠᱟᱞᱟᱜ ᱠᱟᱱ ᱠᱷᱟᱱ ᱠᱚ ᱫᱮᱠᱷᱱᱟ ᱦᱟᱹᱨᱤ ᱫᱚ ᱵᱟᱢ ᱪᱟᱞᱟᱜᱼᱟ᱾ ᱟᱫᱚ ᱱᱚᱰᱮ ᱢᱟᱱᱮ ᱟᱭᱳ ᱦᱚᱲ ᱠᱚᱦᱚᱸ ᱮᱱᱮᱡ ᱮᱱᱮᱡ ᱛᱮᱠᱚ ᱦᱤᱡᱩᱜ ᱠᱟᱱᱟ, ᱦᱚᱸᱜᱼᱚ ᱱᱚᱝᱠᱟᱱᱟᱜ ᱪᱤᱛᱨᱚ ᱠᱚ ᱧᱮᱞᱚᱜ ᱠᱟᱱᱟ᱾ ᱟᱫᱚ ᱢᱟᱱᱮ ᱱᱚᱣᱟ ᱚᱠᱟ ᱞᱮᱠᱟᱱᱟᱜ ᱢᱮᱥᱮᱡᱽ ᱮ ᱥᱟᱵ ᱨᱟᱠᱟᱵ ᱮᱫᱟ ᱡᱮ ᱱᱚᱣᱟ ᱢᱤᱫᱴᱟᱝ ᱢᱟᱹᱡᱷᱤ ᱵᱟᱵᱟᱣᱟᱜ ᱢᱤᱫᱴᱟᱝ ᱠᱩᱥ ᱯᱩᱛᱩᱞ ᱨᱟᱯᱟᱜᱚᱜ ᱠᱟᱱᱟ ᱮᱵᱚᱝ ᱡᱷᱚᱛᱚ ᱠᱚᱛᱮ ᱚᱸᱰᱮ ᱠᱚ, ᱱᱚᱣᱟ ᱢᱟᱱᱮ ᱚᱠᱟ ᱞᱮᱠᱟ ᱢᱚᱱᱮ ᱦᱩᱭᱩᱜ ᱠᱟᱱᱟ? ᱪᱮᱫ ᱵᱤᱥᱚᱭ ᱪᱮᱫ ᱠᱟᱱᱟ? ᱛᱤᱱᱟᱹᱜ ᱜᱟᱱ? ᱵᱤᱥᱚᱭ ᱫᱚ ᱟᱫᱚ ᱟᱹᱠᱤᱱ ᱢᱟ ᱱᱟ ᱚᱱᱠᱟ ᱢᱟ ᱫᱤᱥᱚᱢ ᱨᱮᱢᱟ ᱱᱚᱜᱼᱚᱭ ᱠᱚ ᱨᱟᱯᱟᱜᱮᱫ ᱠᱚᱜᱮᱭᱟ ᱠᱚ ᱟᱹᱰᱤ ᱟᱹᱰᱤ ᱦᱚᱲ᱾ ᱚᱠᱚᱭ ᱵᱟᱭ ᱠᱩᱥᱤ ᱞᱮᱱᱟ, ᱢᱩᱠᱷᱭᱚᱢᱚᱱᱛᱨᱤᱭᱟᱜ ᱠᱚ ᱨᱟᱯᱟᱜᱮᱫ ᱜᱮᱭᱟ, ᱠᱚᱞᱮᱠᱴᱚᱨᱟᱜ ᱦᱚᱸᱠᱚ ᱨᱟᱯᱟᱜᱮᱫ ᱜᱮᱭᱟ᱾ ᱚᱠᱚᱭ ᱡᱩᱫᱤ ᱢᱚᱱᱨᱮ ᱵᱟᱭ ᱥᱟᱱᱛᱤ ᱞᱮᱱᱟ, ᱚᱱᱟ ᱢᱟ ᱦᱩᱭᱩᱜ ᱜᱮᱭᱟ᱾ ᱢᱟᱹᱡᱷᱤ ᱦᱚᱸ ᱵᱟᱠᱚ ᱜᱚᱲᱚ ᱟᱠᱟᱣᱫᱮᱭᱟ ᱚᱠᱚᱭ ᱢᱟᱹᱡᱷᱤ ᱦᱚᱸ᱾ ᱫᱮ ᱵᱟᱠᱷᱟᱱ ᱟᱠᱚᱭᱤᱡ ᱦᱚᱸ ᱢᱤᱫᱴᱤᱡ ᱢᱟᱹᱡᱷᱤ ᱢᱮᱱᱟᱭᱟ ᱪᱮ ᱵᱟᱝ, ᱩᱱᱤ ᱢᱟᱹᱡᱷᱤ ᱛᱟᱱᱟᱜ ᱦᱩᱱᱟᱹᱝ ᱮ ᱨᱟᱯᱟᱜ ᱠᱟᱜ᱾ ᱛᱚ ᱵᱤᱪᱟᱹᱨ ᱤᱧ ᱦᱚᱸ ᱵᱟᱹᱧ ᱠᱩᱥᱤᱭᱟᱜᱼᱟ, ᱢᱟᱹᱡᱷᱤ ᱵᱟᱵᱟ ᱠᱟᱹᱱᱟᱹᱧ, ᱟᱠᱚᱭᱤᱡ ᱢᱟᱹᱡᱷᱤ ᱥᱟᱞᱟᱜ ᱞᱮ ᱵᱮᱥ ᱜᱮᱞᱮ ᱮᱯᱮᱢᱮᱱᱟ᱾ ᱟᱨ ᱩᱱᱤ ᱢᱟ, ᱩᱱᱤ ᱠᱚᱲᱟ ᱢᱟ ᱟᱡ ᱱᱤᱡᱮ ᱤᱪᱪᱷᱟᱹ ᱛᱮ ᱚᱱᱟ ᱢᱟ ᱠᱟᱹᱢᱤ ᱠᱟᱜ᱾ ᱠᱩᱲᱤ ᱜᱤᱫᱽᱨᱟᱹ ᱪᱚᱨᱤᱛᱨᱚ ᱵᱟᱝ ᱵᱷᱟᱜᱮ ᱛᱮ ᱫᱤᱠᱩ ᱠᱚᱲᱟ ᱜᱤᱫᱽᱨᱟᱹ ᱥᱟᱶᱛᱮ ᱱᱚᱝᱠᱟ ᱢᱤᱫᱴᱟᱝ ᱥᱟᱹᱜᱟᱹᱭ ᱵᱮᱱᱟᱣ ᱫᱟ, ᱱᱤᱝᱠᱟᱹᱱᱟᱜ ᱠᱤᱪᱷᱩ ᱠᱟᱛᱷᱟ ᱠᱚᱠᱚ ᱨᱟᱠᱟᱵ ᱫᱟ᱾ ᱟᱫᱚ ᱦᱚᱸᱜᱼᱚ ᱱᱟ ᱠᱚ ᱛᱤᱱᱟᱹᱜ ᱜᱟᱱ ᱥᱟᱹᱨᱤᱭᱟ ᱥᱮ ᱵᱟᱝ ᱠᱟᱱᱟ? ᱱᱚᱣᱟ ᱫᱚ ᱠᱷᱟᱹᱞᱤ ᱠᱟᱛᱷᱟ ᱠᱟᱱᱟ, ᱠᱷᱟᱹᱞᱤ ᱠᱟᱛᱷᱟ ᱠᱟᱱᱟ᱾ ᱩᱱᱤ ᱠᱩᱲᱤ ᱜᱤᱫᱽᱨᱟᱹ ᱵᱟᱨ ᱵᱟᱨ ᱠᱚ ᱚᱱᱠᱟ ᱜᱮᱠᱚ ᱥᱴᱨᱟᱠᱪᱟᱨ ᱮ ᱛᱟᱦᱮᱸᱫ, ᱡᱮᱦᱮᱛᱩ ᱜᱤᱫᱽᱨᱟᱹ ᱯᱤᱫᱽᱨᱟᱹ ᱵᱟᱹᱱᱩᱜ ᱠᱚᱣᱟ ᱥᱮ, ᱪᱮᱫ ᱞᱮᱠᱟ ᱯᱷᱮᱸᱫ ᱠᱟᱛᱮ ᱵᱚ ᱚᱰᱚᱠ ᱞᱮᱠᱷᱟᱱ ᱱᱟᱯᱟᱭ ᱠᱚᱜᱼᱟ᱾ ᱟᱨ ᱛᱟᱞᱟᱨᱮ ᱢᱤᱫ ᱫᱷᱟᱣ ᱩᱱᱤ ᱦᱚᱧᱦᱟᱨ ᱛᱮᱫ ᱦᱟᱲᱟᱢ, ᱩᱱᱤ ᱠᱩᱲᱤ ᱜᱤᱫᱽᱨᱟᱹ ᱦᱚᱧᱦᱟᱨ ᱛᱮᱫ ᱦᱟᱲᱟᱢ, ᱵᱩᱡᱷᱟᱹᱣ ᱥᱮ? ᱟᱡ ᱥᱟᱞᱟᱜ ᱜᱤᱛᱤᱡ ᱞᱮᱱ ᱛᱟᱦᱮᱸᱫ᱾ ᱩᱱᱤ ᱠᱚ ᱢᱮᱛᱟᱭ ᱠᱟᱱᱟ, ᱟᱪᱪᱷᱟ᱾ ᱱᱚᱣᱟ ᱠᱟᱛᱷᱟ ᱚᱠᱚᱭ ᱴᱷᱮᱱ ᱦᱚᱸ ᱟᱞᱚᱢ ᱞᱟᱹᱭᱟ, ᱟᱨ ᱵᱟᱠᱷᱟᱱ ᱡᱟᱦᱟᱸ ᱞᱮᱠᱟ ᱨᱮᱜᱮ ᱞᱮ ᱮᱢ ᱚᱰᱚᱠ ᱢᱮ, ᱟᱢ ᱞᱮ ᱚᱰᱚᱠ ᱢᱮ ᱜᱮᱭᱟ᱾ ᱩᱱᱤ ᱠᱩᱲᱤ ᱜᱤᱫᱽᱨᱟᱹ ᱚᱱᱟ ᱵᱟᱝ ᱥᱟᱦᱟᱣ ᱞᱮᱫ ᱛᱮ ᱞᱟᱹᱭ ᱞᱟᱜᱼᱟᱭ ᱚᱱᱟ ᱠᱟᱛᱷᱟ᱾ ᱞᱟᱹᱭ ᱠᱮᱫ ᱠᱷᱟᱱᱮ ᱚᱱᱟ ᱛᱟᱠᱚ ᱩᱥᱟᱹᱫ ᱛᱟᱦᱮᱸ ᱠᱟᱱᱟ ᱡᱮ ᱱᱚᱣᱟ ᱩᱱᱤ ᱠᱚᱲᱟ ᱜᱤᱫᱽᱨᱟᱹ ᱥᱟᱞᱟᱜ ᱵᱚᱫᱱᱟᱢ ᱠᱟᱛᱮ ᱱᱩᱭ ᱠᱚ ᱚᱰᱚᱠ ᱠᱮᱫᱮᱭᱟ᱾ ᱟᱪᱪᱷᱟ, ᱟᱪᱪᱷᱟ, ᱟᱪᱪᱷᱟ᱾ ᱟᱨ ᱛᱟᱦᱚᱞᱮ ᱱᱤᱛᱚᱜ ᱚᱱᱟ ᱮᱞᱟᱠᱟ ᱠᱚᱨᱮᱱ ᱦᱚᱲ ᱠᱚ ᱚᱠᱟ ᱞᱮᱠᱟ, ᱢᱟᱱᱮ ᱪᱮᱫ ᱠᱚ ᱞᱟᱹᱭ ᱮᱫᱟ ᱡᱮ ᱦᱚᱸᱜᱼᱚ ᱱᱚᱝᱠᱟᱱᱟᱜ ᱜᱷᱚᱴᱚᱱᱟ ᱥᱮ ᱱᱤᱝᱠᱟᱹ, ᱢᱟᱱᱮ ᱡᱟᱦᱟᱸ ᱫᱚ ᱢᱤᱫᱴᱟᱝ ᱵᱮᱱᱚᱡᱤᱨ ᱜᱷᱚᱴᱚᱱᱟ ᱡᱮ ᱢᱟᱹᱡᱷᱤ ᱵᱟᱵᱟᱣᱟᱜ ᱢᱤᱫᱴᱟᱝ ᱯᱩᱛᱞᱟᱹ ᱨᱟᱯᱟᱜᱚᱜ ᱠᱟᱱᱟ, ᱡᱷᱚᱛᱚ ᱦᱚᱲ ᱚᱸᱰᱮ ᱠᱚ ᱢᱤᱫᱴᱟᱝ ᱡᱟᱢᱮᱞᱟ ᱥᱮ ᱧᱮᱞᱚᱜ ᱠᱟᱱᱟ, ᱱᱚᱣᱟ ᱥᱳᱥᱟᱞ ᱢᱤᱰᱤᱭᱟ ᱨᱮ ᱱᱚᱣᱟ ᱪᱤᱛᱨᱚ ᱧᱮᱞᱚᱜ ᱠᱟᱱᱟ᱾ ᱢᱟᱱᱮ ᱥᱟᱫᱷᱟᱨᱚᱱ ᱯᱟᱵᱽᱞᱤᱠ ᱠᱚ, ᱢᱟᱱᱮ ᱚᱠᱟ ᱞᱮᱠᱟᱱᱟᱜ ᱩᱭᱦᱟᱹᱨ ᱵᱷᱟᱵᱽᱱᱟ ᱛᱟᱠᱚ ᱡᱮ ᱱᱚᱣᱟ ᱛᱤᱱᱟᱹᱜ ᱜᱟᱱ ᱵᱮᱥ ᱦᱩᱭᱩᱜ ᱠᱟᱱᱟ ᱥᱮ ᱵᱮᱥ ᱵᱟᱝ ᱦᱩᱭᱩᱜ ᱠᱟᱱᱟ? ᱦᱮᱸ, ᱚᱱᱮ ᱚᱱᱟ ᱢᱟ ᱱᱟᱦᱟᱜ ᱠᱚᱲᱟ ᱦᱚᱲ ᱠᱚᱣᱟᱜ ᱢᱚᱛᱟᱢᱚᱛ ᱜᱮ ᱪᱮᱫ ᱪᱮᱫ ᱞᱮᱠᱟᱜ ᱠᱟᱱᱟ᱾ ᱢᱟ ᱮᱱᱠᱷᱟᱱ ᱪᱤᱛᱟᱹᱨ ᱠᱚ ᱥᱟᱵ ᱨᱟᱠᱟᱵ ᱦᱩᱭᱱᱟ᱾ ᱧᱮᱞ ᱟᱸᱡᱚᱢ ᱠᱟᱛᱮ ᱪᱮᱫ ᱵᱚᱱ ᱵᱩᱡᱷᱟᱹᱣ ᱠᱮᱫᱟ? ᱥᱟᱶᱛᱟ ᱚᱠᱟ ᱰᱟᱦᱟᱨ ᱛᱮ ᱰᱟᱦᱟᱨᱟᱜ ᱠᱟᱱᱟ? ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱚᱠᱟ ᱠᱚ ᱧᱮᱞ ᱥᱮᱬᱟᱭᱟ? ᱚᱱᱚᱞᱤᱭᱟᱹ, ᱥᱩᱥᱟᱹᱨᱤᱭᱟᱹ, ᱯᱟᱨᱜᱟᱱᱟ ᱵᱟᱵᱟ ᱠᱚ ᱥᱟᱢᱟᱝ ᱨᱮ ᱚᱠᱟ ᱞᱮᱠᱟᱱ ᱟᱜᱟᱢ ᱡᱷᱟᱞᱠᱟᱜ ᱠᱟᱱᱟ? ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱢᱟ ᱮᱱᱠᱷᱟᱱ ᱡᱚᱦᱟᱨ᱾